ᱛᱟᱭᱚᱢ ᱱᱤᱭᱩ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱭᱟᱨ, ᱠᱟᱹᱴᱤᱡ ᱛᱮᱦᱮᱧ ᱫᱚ ᱟᱹᱰᱤ ᱡᱳᱨ ᱜᱮᱭ ᱫᱟᱜ ᱮᱫᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱮᱠᱫᱚᱢ ᱞᱳᱠᱮᱥᱚᱱ ᱮᱠᱫᱚᱢ ᱪᱟᱝᱜᱟ ᱢᱮᱱᱟᱜᱼᱟ᱾ ᱚᱱᱛᱮ ᱦᱚᱸ ᱠᱷᱟᱫᱟᱱ ᱢᱮᱱᱟᱜ ᱟᱠᱟᱫ ᱜᱮᱭᱟ, ᱱᱚᱛᱮ ᱦᱚᱸ ᱚᱱᱠᱟ᱾ ᱱᱚᱛᱮ ᱫᱚᱯᱮ ᱧᱮᱞ ᱮᱫᱟ, ᱟᱹᱰᱤ ᱜᱟᱡᱟᱲ ᱜᱮᱭᱟ, ᱜᱟᱡᱟᱲ ᱜᱟᱡᱟᱲ ᱛᱮ ᱪᱟᱞᱟᱜ ᱠᱟᱛᱮ ᱱᱤᱛᱚᱜ ᱠᱤᱥᱟᱨ ᱪᱟᱞᱟᱣ ᱦᱩᱭᱩᱜᱼᱟ᱾ ᱱᱤᱛᱚᱜ ᱫᱚ ᱤᱱᱟᱹ ᱵᱟᱫ ᱤᱥᱠᱮ ᱵᱟᱫ ᱠᱷᱟᱹᱡᱟᱹᱲᱤ ᱡᱚᱢ ᱠᱟᱛᱮ ᱟᱵᱟᱨ ᱪᱟᱞᱟᱣ ᱦᱩᱭᱩᱜᱼᱟ᱾ ᱱᱚᱛᱮ ᱫᱚ ᱱᱚᱜᱼᱚ ᱱᱚᱝᱠᱟ ᱵᱩᱨᱩ ᱰᱷᱤᱯ ᱞᱮᱠᱟ ᱧᱮᱞᱚᱜ ᱠᱟᱱᱟ᱾ ᱚᱸᱰᱮ ᱫᱚ ᱫᱷᱤᱨᱤ ᱠᱚ ᱚᱯᱟ ᱫᱤᱭᱮ ᱱᱚᱛᱮ ᱵᱟᱪᱷᱟᱜᱼᱟ, ᱵᱟᱪᱷᱟᱣ ᱠᱟᱛᱮ ᱱᱚᱛᱮ ᱠᱚ ᱚᱸᱰᱮ ᱯᱚᱠᱞᱮᱱ ᱛᱮᱠᱚ ᱚᱸᱰᱮ ᱞᱳᱰ ᱠᱟᱛᱮ ᱦᱟᱱᱛᱮ ᱠᱮᱥᱟᱨ ᱥᱮᱫ ᱠᱚ ᱤᱫᱤᱭᱟ᱾ ᱵᱟᱪᱷᱟᱣ ᱠᱟᱛᱮ ᱱᱚᱸᱰᱮ ᱠᱷᱚᱱ ᱯᱚᱠᱞᱮᱱ ᱛᱮᱠᱚ ᱞᱳᱰᱟ, ᱞᱳᱰ ᱠᱟᱛᱮ ᱦᱟᱱᱛᱮ ᱠᱮᱥᱟᱨ ᱨᱮᱠᱚ ᱤᱫᱤᱭᱟ ᱦᱟᱣᱫᱟ ᱨᱮ᱾ ᱮᱠᱵᱟᱨ ᱚᱸᱰᱮ ᱯᱮᱥᱟᱭ ᱠᱟᱛᱮ ᱮᱠᱫᱚᱢ ᱯᱩᱨᱟᱹ ᱪᱟᱞᱟᱜ ᱠᱟᱱᱟ᱾ ᱱᱚᱜᱼᱚᱭ ᱠᱮᱥᱟᱨ ᱱᱚᱝᱠᱟ ᱪᱟᱞᱟᱜᱼᱟ, ᱱᱚᱝᱠᱟ ᱪᱟᱞᱟᱣ ᱠᱟᱛᱮ ᱱᱚᱝᱠᱟ ᱜᱮ ᱱᱚᱜᱼᱚᱭ ᱱᱚᱛᱮ ᱵᱮᱞ ᱪᱟᱞᱟᱜ ᱠᱟᱱᱟ, ᱵᱮᱞ ᱪᱟᱞᱟᱣ ᱠᱟᱛᱮ ᱜᱮ ᱮᱠᱫᱚᱢ ᱠᱚ ᱨᱟᱫ ᱨᱟᱫᱟᱣ᱾ ᱱᱚᱜᱼᱚᱭ ᱯᱮᱥᱟᱭ ᱠᱟᱛᱮ ᱱᱚᱛᱮ ᱦᱤᱡᱩᱜ ᱠᱟᱱᱟ᱾ ᱯᱮᱥᱟᱭ ᱠᱟᱛᱮ ᱱᱚᱝᱠᱟ ᱜᱟᱫᱟ ᱦᱩᱭᱩᱜ ᱠᱟᱱᱟ, ᱜᱟᱫᱟ ᱠᱟᱛᱮ ᱯᱩᱨᱟᱹ ᱜᱟᱹᱰᱤ ᱨᱮ ᱞᱳᱰ ᱠᱟᱛᱮ ᱯᱩᱨᱟᱹ ᱚᱠᱟ ᱫᱤᱥᱚᱢ ᱪᱚᱠᱚ ᱤᱫᱤᱭᱮᱫ ᱠᱟᱱᱟ, ᱚᱱᱟ ᱫᱚ ᱵᱟᱝ ᱵᱟᱲᱟᱭ ᱦᱩᱭᱩᱜ ᱠᱟᱱᱟ᱾ ᱱᱚᱸᱰᱮ ᱫᱚ ᱱᱚᱝᱠᱟ ᱯᱮᱥᱟᱭ ᱠᱟᱛᱮ ᱱᱚᱝᱠᱟ ᱜᱮ ᱦᱤᱡᱩᱜ ᱠᱟᱱᱟ᱾ ᱱᱚᱜᱼᱚ ᱱᱚᱝᱠᱟ ᱯᱮᱥᱟᱭ ᱠᱟᱛᱮ ᱜᱟᱹᱰᱤ ᱛᱮ ᱞᱳᱰ ᱠᱟᱛᱮ ᱵᱚᱞᱮ ᱠᱚ ᱤᱫᱤᱭᱮᱫ ᱠᱟᱱᱟ᱾ ᱟᱨ ᱱᱚᱸᱰᱮ ᱫᱚ ᱱᱚᱣᱟ ᱯᱮᱥᱟᱭ ᱠᱟᱛᱮ ᱯᱩᱨᱟᱹ ᱤᱫᱤ ᱠᱟᱱᱟ᱾ ᱪᱮᱫ ᱞᱟᱭᱤᱠ, ᱥᱮᱭᱟᱨ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱚᱞ ᱨᱮ ᱥᱤᱞᱮᱠᱴ ᱛᱟᱵᱚᱱ ᱯᱮ, ᱡᱟᱦᱟᱸ ᱛᱤᱱ ᱨᱮᱜᱮ ᱵᱷᱤᱰᱤᱭᱳ ᱟᱯᱞᱳᱰ ᱡᱚᱛᱚ ᱠᱷᱚᱱ ᱱᱳᱴᱤᱯᱷᱤᱠᱮᱥᱚᱱ ᱫᱩᱣᱟᱨᱟ ᱟᱯᱰᱮᱴ ᱯᱮ ᱧᱟᱢ ᱛᱟᱵᱚᱱᱟ᱾ ᱢᱟ ᱮᱱᱠᱷᱟᱱ ᱡᱚᱛᱚ ᱠᱚ ᱡᱚᱦᱟᱨ᱾